रहो। बच्चों, एक दिन अवश्य तुम अंग्रेजी भाषा के ज्ञाता बन जाओगे। ᱟᱨ ᱟᱯᱮ ᱢᱮᱱᱫᱟ ᱞᱤᱯᱤ ᱵᱟᱝ ᱯᱟᱥ ᱠᱟᱱᱟ, ᱞᱤᱯᱤ ᱵᱟᱝ ᱯᱟᱥ ᱠᱟᱱᱟ, ᱵᱷᱟᱥᱟ ᱯᱟᱥ ᱮᱱ ᱠᱷᱟᱱ ᱵᱟᱝ, ᱟᱢᱟᱜ ᱞᱤᱯᱤ ᱦᱚᱸ ᱯᱟᱥ ᱮᱱᱟ᱾ ᱟᱥᱮ ᱫᱤᱢᱟᱜᱽ ᱥᱤᱫᱷᱟᱹᱭ ᱛᱟᱯᱮ᱾ ᱡᱚᱦᱟᱨ ᱜᱮ ᱥᱟᱱᱟᱢ ᱠᱚ, ᱱᱤᱭᱟᱹ NH news ᱯᱟᱦᱴᱟ ᱥᱮᱫ ᱠᱷᱚᱱ ᱟᱹᱰᱤ ᱜᱩᱱ ᱢᱟᱱᱟᱣ ᱡᱚᱦᱟᱨᱤᱧ ᱪᱟᱞ ᱟᱯᱮ ᱠᱟᱱᱟ᱾ ᱛᱮᱦᱮᱧ ᱫᱚ ᱱᱤᱭᱟᱹ ᱵᱷᱤᱰᱤᱭᱳ ᱯᱩᱨᱟᱹ ᱧᱮᱞ ᱛᱟᱵᱚᱱ ᱯᱮ᱾ ᱪᱮᱫᱟᱜ ᱤᱧ ᱢᱮᱱᱫᱟ ᱯᱩᱨᱟᱹ ᱧᱮᱞ ᱯᱮ, ᱚᱠᱚᱭ ᱡᱟᱫᱟᱛᱚᱨ ᱚᱞ ᱪᱤᱠᱤ ᱵᱤᱨᱳᱫᱷᱤ ᱱᱤᱭᱟᱹ ᱯᱩᱨᱟᱹ ᱵᱷᱤᱰᱤᱭᱳ ᱧᱮᱞ ᱯᱮ᱾ ᱱᱟᱥᱮ ᱟᱯᱮ ᱛᱷᱚᱲᱟ ᱫᱤᱢᱟᱜᱽ ᱤᱧ ᱠᱷᱩᱞᱟᱹᱣ ᱞᱮ ᱛᱟᱯᱮ ᱜᱮ᱾ ᱯᱷᱟᱞᱛᱩ ᱨᱮᱱᱟᱜ ᱯᱮ ᱠᱟᱹᱢᱩ ᱵᱟᱲᱟᱭ ᱫᱚᱱ ᱵᱟᱲᱟᱭ ᱛᱷᱚᱨ ᱥᱳᱥᱟᱞ ᱢᱤᱰᱤᱭᱟ ᱨᱮ᱾ ᱱᱟᱥᱮ ᱱᱤᱭᱟᱹ ᱵᱷᱤᱰᱤᱭᱳ ᱯᱩᱨᱟᱹ ᱧᱮᱞ ᱯᱮ᱾ ᱟᱨ ᱡᱤᱛᱱᱟ ᱵᱷᱤ ᱵᱚᱭᱦᱟ ᱥᱟᱯᱳᱨᱴ ᱦᱮᱱᱟᱜ ᱯᱮ ᱟᱯᱮ ᱥᱮᱭᱟᱨ ᱯᱮ ᱱᱤᱭᱟᱹ ᱵᱷᱤᱰᱤᱭᱳ᱾ ᱪᱮᱫᱟᱜ ᱱᱩᱠᱩᱧ ᱡᱟᱵᱟᱵ ᱤᱧ ᱮᱢᱟ ᱠᱚ ᱞᱟᱹᱜᱤᱫ᱾ ᱚᱱᱠᱟᱱ ᱡᱟᱵᱟᱵ ᱫᱚ ᱵᱚᱞᱮ ᱟᱠᱚᱣᱟᱜ ᱚᱱᱟ ᱨᱳᱢᱟᱱ ᱞᱤᱯᱤ ᱛᱮᱠᱚ ᱯᱟᱲᱦᱟᱣ ᱠᱟᱱᱟ ᱛᱷᱚᱨ, ᱚᱱᱠᱟ ᱚᱱᱟ ᱦᱤᱥᱟᱹᱵ ᱛᱮᱠᱚ ᱧᱮᱞ ᱯᱮ᱾ ᱱᱤᱭᱟᱹ ᱡᱟᱦᱟᱸ ᱜᱩᱰ ᱤᱝᱞᱤᱥ, ᱱᱤᱭᱟᱹ ᱢᱟᱫᱽᱫᱷᱚᱢ ᱛᱮᱜᱮ ᱤᱧ ᱠᱚ ᱥᱟᱢᱡᱷᱟᱣ ᱤᱧ ᱠᱳᱥᱤᱥ ᱮᱫᱟ ᱦᱟᱸᱜ᱾ ᱚᱱᱟᱛᱮ ᱥᱮᱭᱟᱨ ᱯᱮ ᱡᱟᱫᱟ ᱛᱮ ᱡᱟᱫᱟ᱾ ᱦᱮᱸ, ᱡᱤᱛᱱᱟ ᱵᱷᱤ ᱵᱤᱨᱳᱫᱷᱤ ᱠᱚ ᱦᱚᱲ ᱦᱮᱱᱟᱜ ᱯᱮᱭᱟ, ᱚᱞ ᱪᱤᱠᱤ ᱵᱤᱨᱳᱫᱷᱤ ᱦᱚᱲ ᱦᱮᱱᱟᱜ ᱯᱮᱭᱟ, ᱤᱧ ᱧᱮᱞ ᱦᱚᱪᱚᱭᱮᱫ ᱯᱮᱭᱟ ᱱᱚᱜᱼᱚᱭ ᱟᱯᱮ ᱱᱤᱭᱟᱹ ᱱᱚᱜᱼᱚᱭ ᱜᱩᱰ ᱤᱝᱞᱤᱥ, ᱱᱤᱭᱟᱹ ᱠᱟᱱᱟ ᱜᱩᱰ ᱤᱝᱞᱤᱥ᱾ ᱱᱚᱜᱼᱚᱭ ᱟᱯᱮ ᱯᱟᱲᱦᱟᱣ ᱯᱮ, ᱱᱚᱜᱼᱚᱭ ᱪᱮᱫ ᱚᱞ ᱟᱠᱟᱱᱟ, ᱜᱩᱰ ᱤᱝᱞᱤᱥ᱾ ᱱᱤᱭᱟᱹ ᱢᱟᱫᱽᱫᱷᱚᱢ ᱛᱮ ᱟᱯᱮ ᱥᱟᱢᱡᱷᱟᱣ ᱤᱧ ᱠᱳᱥᱤᱥ ᱠᱟᱱᱟ, ᱥᱩᱨᱩ ᱠᱷᱚᱡ ᱢᱩᱪᱟᱹᱫ ᱦᱟᱹᱵᱤᱡ ᱧᱮᱞ ᱯᱮ ᱟᱨ ᱡᱟᱫᱟ ᱡᱟᱫᱟ ᱥᱮᱭᱟᱨ ᱯᱮ᱾ ᱱᱩᱠᱩ ᱚᱠᱚᱭ ᱠᱚ ᱵᱤᱨᱳᱫᱷᱤ ᱦᱚᱲ ᱠᱚ ᱢᱮᱱᱫᱟ ᱪᱮᱫ, ᱟᱵᱚ ᱥᱟᱱᱛᱷᱟᱞᱤ ᱵᱷᱟᱥᱟ ᱯᱟᱥ ᱟᱠᱟᱱᱟ 2003 ᱨᱮ, ᱟᱴᱷᱣᱟᱹ ᱚᱱᱩᱥᱩᱪᱤ ᱨᱮ ᱯᱟᱥ ᱟᱠᱟᱱᱟ ᱟᱵᱚᱣᱟᱜ ᱵᱷᱟᱥᱟ᱾ ᱟᱨ ᱱᱩᱠᱩ ᱠᱚ ᱢᱮᱱᱫᱟ ᱪᱮᱫ ᱵᱚᱞᱮ ᱵᱷᱟᱥᱟ ᱯᱟᱥ ᱠᱟᱱᱟ, ᱟᱵᱚᱣᱟᱜ ᱞᱤᱯᱤ ᱫᱚ ᱵᱟᱝ ᱯᱟᱥ ᱟᱠᱟᱱᱟ, ᱱᱤᱭᱟᱹ ᱠᱚ ᱢᱮᱱᱫᱟ᱾ ᱟᱫᱚ ᱞᱮᱞᱦᱟ ᱞᱮᱠᱟ ᱯᱮ ᱠᱟᱹᱢᱤ ᱠᱟᱱᱟ᱾ ᱵᱷᱟᱥᱟ ᱟᱯᱮᱭᱟᱜ ᱯᱟᱥ ᱮᱱ, ᱥᱚᱢᱡᱷᱚ ᱟᱢᱟᱜ ᱞᱤᱯᱤ ᱦᱚᱸ ᱯᱟᱥ ᱮᱱᱟ᱾ ᱪᱮᱠᱟᱛᱮ? ᱡᱮ ᱱᱤᱭᱟᱹ ᱜᱩᱰ ᱤᱝᱞᱤᱥ ᱯᱮ ᱯᱟᱲᱦᱟᱣ ᱟᱠᱟᱫ, ᱱᱤᱭᱟᱹ ᱨᱮ ᱡᱚᱛᱚ ᱚᱞ ᱟᱠᱟᱱᱟ᱾ ᱱᱚᱜᱼᱚᱭ ᱟᱸᱡᱚᱢ ᱯᱮ, ᱤᱧ ᱯᱟᱲᱦᱟᱣ ᱠᱟᱛᱮ ᱤᱧ ᱟᱸᱡᱚᱢ ᱦᱚᱪᱚ ᱟᱯᱮ, ᱟᱸᱡᱚᱢ ᱟᱯᱮ ᱠᱟᱱᱟ, ᱴᱷᱤᱠ ᱜᱮᱭᱟ? ᱱᱤᱭᱟᱹ ᱜᱩᱰ ᱤᱝᱞᱤᱥ ᱨᱮ, ᱴᱷᱤᱠ? ᱛᱚ ᱱᱚᱜᱼᱚᱭ ᱟᱸᱡᱚᱢ ᱠᱮᱫᱟ, ᱟᱸᱡᱚᱢ ᱯᱮ ᱠᱟᱹᱱᱟᱹᱧ ᱦᱟᱸᱜ, ᱯᱚᱭᱮᱱᱴ ᱯᱚᱭᱮᱱᱴ ᱨᱮᱧ ᱯᱟᱲᱦᱟᱣ ᱟᱯᱮᱭᱟ, ᱚᱠᱟᱴᱷᱮᱡ ᱯᱚᱭᱮᱱᱴ ᱟᱵᱚ ᱡᱟᱹᱨᱩᱨᱤ ᱠᱟᱱᱟ ᱚᱱᱟᱧ ᱯᱟᱲᱦᱟᱣ ᱟᱯᱮᱭᱟ, ᱡᱟᱫᱟ ᱯᱩᱨᱟᱹ ᱰᱤᱴᱮᱞ ᱫᱚ ᱵᱟᱹᱧ ᱯᱟᱲᱦᱟᱣ ᱟᱯᱮᱭᱟ, ᱚᱠᱟᱴᱷᱮᱡ ᱟᱯᱮ ᱯᱮ ᱵᱩᱡᱷᱟᱹᱣ ᱫᱟᱲᱮᱭᱟᱜᱼᱟ ᱚᱸᱰᱮᱧ ᱯᱟᱲᱦᱟᱣ ᱟᱯᱮᱭᱟ, ᱦᱮᱸ᱾ बच्चों, यह रोमन गुड इंग्लिश पुस्तक तुम्हारी आंखें और दिमाग को खोलने वाली पुस्तक है। ᱴᱷᱤᱠ ᱜᱮᱭᱟ, ᱫᱷᱮᱭᱟᱱ ᱛᱮᱧ ᱯᱟᱲᱦᱟᱣ ᱟᱯᱮᱭᱟ᱾ ᱟᱨ ᱞᱟᱛᱟᱨ ᱪᱟᱞᱟᱜ ᱯᱮ ᱦᱟᱸᱜ, ᱟᱨ ᱚᱸᱰᱮ ᱪᱮᱫ ᱚᱞ ᱠᱟᱱᱟ? निष्ठापूर्वक धैर्य के साथ धीरे धीरे आगे बढ़ते अवश्य तुम अंग्रेजी भाषा के ज्ञाता बन जाओगे। ᱪᱮᱫ ᱢᱮᱱ ᱠᱮᱫᱟ? अंग्रेजी भाषा को ज्ञाता बन जाओगे। ᱟᱪᱪᱷᱟ, ᱱᱚᱰᱮ ᱧᱮᱞ ᱢᱮ, ᱱᱚᱰᱮ ᱪᱮᱫ ᱢᱮᱱ ᱠᱮᱫᱟ? अंग्रेजी भाषा का ज्ञाता बन जाओगे। ᱵᱩᱡᱷᱟᱹᱣ ᱫᱟᱲᱮᱭᱟᱜ ᱠᱟᱱ ᱜᱮᱭᱟ ᱤᱱᱟᱹᱜ ᱜᱟᱱ? ᱵᱷᱟᱥᱟ ᱨᱮᱱᱟᱜ ᱡᱤᱠᱟᱹᱨ ᱠᱮᱫᱟ ᱠᱚ ᱱᱚᱰᱮ, ᱵᱷᱟᱥᱟ ᱨᱮᱱᱟᱜ᱾ ᱟᱨ ᱱᱩᱠᱩ ᱫᱚᱠᱚ ᱢᱮᱱᱫᱟ ᱪᱮᱫ? ᱞᱤᱯᱤ ᱫᱚ ᱵᱟᱝ ᱯᱟᱥ ᱠᱟᱱᱟ, ᱞᱤᱯᱤ ᱫᱚ ᱵᱟᱝ ᱯᱟᱥ ᱠᱟᱱᱟ᱾ ᱟᱨᱮ, ᱪᱮᱫ ᱯᱟᱥ ᱠᱟᱱ ᱛᱟᱯᱮᱭᱟ ᱛᱚᱵᱮ ᱟᱯᱮᱭᱟᱜ ᱫᱚ? ᱵᱷᱟᱥᱟ ᱯᱟᱥ ᱮᱱᱟ, ᱭᱟᱱᱤ ᱟᱢᱟᱜ ᱞᱤᱯᱤ ᱦᱚᱸ ᱯᱟᱥ ᱮᱱᱟ᱾ ᱱᱟᱥᱮᱭᱟᱜ ᱱᱚᱛᱮ ᱵᱩᱡᱷᱟᱹᱣ ᱯᱮ, ᱱᱟᱥᱮ ᱫᱤᱢᱟᱜ ᱞᱟᱜᱟᱣ ᱯᱮ᱾ ᱱᱤᱭᱟᱹ ᱤᱝᱨᱮᱡᱤ ᱯᱮ, ᱨᱳᱢᱟᱱ ᱞᱚᱢᱟ ᱯᱮ ᱞᱟᱹᱭᱟ, ᱛᱚ ᱨᱳᱢᱟᱱ, ᱱᱚᱜᱼᱚᱭ ᱤᱝᱨᱮᱡᱤ ᱜᱩᱰ ᱤᱝᱞᱤᱥ ᱠᱟᱱᱟ᱾ ᱱᱤᱭᱟᱹ ᱱᱟᱥᱮ ᱢᱚᱡᱽ ᱛᱮ ᱯᱟᱲᱦᱟᱣ ᱯᱮ, ᱱᱟᱥᱮ ᱫᱤᱢᱟᱜ ᱨᱮ ᱡᱟᱦᱟᱱᱟᱜ ᱵᱷᱚᱨᱟᱣ ᱛᱟᱯᱮ᱾ ᱱᱚᱜᱼᱚᱭ 5-20 ᱴᱟᱠᱟ ᱛᱮ ᱧᱟᱢᱚᱜ ᱠᱟᱱ ᱱᱤᱭᱟᱹ, ᱯᱟᱲᱦᱟᱣ ᱠᱟᱛᱮ ᱢᱚᱡᱽ ᱛᱮ ᱯᱟᱲᱦᱟᱣ ᱯᱮ ᱟᱨ ᱞᱟᱹᱭ ᱯᱮ᱾ ᱠᱷᱟᱹᱞᱤ ᱫᱚᱱ ᱵᱟᱲᱟᱭᱟ ᱯᱮ ᱦᱟᱱᱠᱟ ᱱᱤᱝᱠᱟ 9-17᱾ ᱠᱳᱭ ᱫᱤᱢᱟᱜᱽ ᱩᱢᱟᱜᱽ ᱫᱚ ᱵᱟᱹᱱᱩᱜ ᱛᱟᱯᱮᱭᱟ᱾ ᱯᱟᱲᱦᱟᱜ ᱯᱮ, ᱟᱨ ᱞᱤᱠᱷᱟᱹᱣ ᱯᱮ, ᱥᱤᱠᱷᱱᱟᱹᱛᱚᱜ ᱯᱮ᱾ ᱚᱠᱚᱭ ᱢᱮᱱᱫᱟ 100 ᱥᱟᱞ ᱯᱤᱪᱷᱤᱧ ᱪᱟᱞᱟᱜᱼᱟ, ᱚᱠᱚᱭ ᱢᱮᱱᱫᱟ 50 ᱥᱟᱞ ᱯᱤᱪᱷᱤᱧ ᱪᱟᱞᱟᱜᱼᱟ᱾ ᱟᱨᱮ ᱭᱟᱨ, ᱪᱮᱫ ᱮᱢ ᱪᱟᱞᱟᱜᱼᱟ? ᱵᱟᱢ ᱪᱮᱫ ᱠᱟᱫᱟ, ᱵᱟᱢ ᱪᱮᱫ ᱠᱟᱫᱟ, ᱪᱮᱫ ᱢᱮ ᱱᱤᱛᱚᱜ᱾ 100 ᱥᱟᱞ ᱯᱤᱪᱷᱤ ᱵᱟᱢ ᱪᱟᱞᱟᱜᱼᱟ, ᱞᱚᱲᱤᱭᱚᱜ ᱞᱮᱠᱟ ᱯᱮ ᱠᱟᱹᱢᱤ ᱠᱟᱱᱟ᱾ ᱟᱨ ᱫᱩᱵᱟᱨᱟ ᱯᱟᱲᱦᱟᱣ ᱯᱮ, ᱱᱚᱜᱼᱚᱭ ᱫᱩᱵᱟᱨᱟᱧ ᱢᱮᱛᱟᱣ ᱠᱟᱱᱟ᱾ निष्ठापूर्वक धैर्य के साथ धीरे धीरे आगे बढ़ते रहो बच्चों, एक दिन अवश्य तुम अंग्रेजी भाषा के ज्ञाता बन जाओगे। ᱱᱟᱥᱮᱭᱟᱜ ᱫᱤᱢᱟᱜᱽ ᱞᱟᱜᱟᱣ ᱯᱮ᱾ ᱯᱟᱲᱦᱟᱣ ᱯᱮ ᱱᱤᱭᱟᱹ, ᱢᱚᱡᱽ ᱛᱮ ᱯᱟᱲᱦᱟᱣ ᱯᱮ, ᱱᱚᱜᱼᱚᱭ ᱱᱤᱭᱟᱹ ᱢᱚᱡᱽ ᱛᱮ ᱯᱟᱲᱦᱟᱣ ᱯᱮ᱾ ᱱᱚᱰᱮ ᱚᱞ ᱠᱟᱱᱟ, ᱱᱚᱜᱼᱚᱭ ᱟᱸᱡᱚᱢ ᱯᱮ, निष्ठापूर्वक धैर्य के साथ, ठीक, धैर्य के साथ धीरे धीरे आगे बढ़ते रहो बच्चों, एक दिन अवश्य तुम अंग्रेजी भाषा के ज्ञाता बन जाओगे। ᱪᱮᱫ ᱚᱞ ᱠᱟᱱᱟ? ᱟᱨ ᱟᱯᱮ ᱢᱮᱱᱫᱟ ᱞᱤᱯᱤ ᱵᱟᱝ ᱯᱟᱥ ᱠᱟᱱᱟ, ᱞᱤᱯᱤ ᱵᱟᱝ ᱯᱟᱥ ᱠᱟᱱᱟ᱾ ᱟᱨᱮ ᱟᱢᱟᱜ ᱵᱷᱟᱥᱟ ᱯᱟᱥ ᱮᱱ ᱠᱷᱟᱱ ᱵᱟᱝ, ᱟᱢᱟᱜ ᱞᱤᱯᱤ ᱦᱚᱸ ᱯᱟᱥ ᱮᱱᱟ᱾ ᱱᱟᱥᱮ ᱫᱤᱢᱟᱜᱽ ᱥᱤᱫᱷᱟᱹᱭ ᱛᱟᱯᱮ, ᱥᱳᱪ ᱢᱟᱱᱥᱤᱠᱛᱟ ᱱᱤᱭᱟᱹ ᱵᱚᱫᱚᱞ ᱛᱟᱯᱮ᱾ ᱯᱟᱲᱦᱟᱣ ᱞᱮᱠᱷᱟ ᱦᱚᱲ ᱠᱚ ᱞᱮᱠᱷᱟᱜ ᱠᱟᱱᱟ, ᱨᱳᱢᱟᱱ ᱞᱤᱯᱤ ᱞᱮ ᱯᱟᱲᱦᱟᱣ, ᱨᱳᱢᱟᱱ ᱞᱮ ᱯᱟᱲᱦᱟᱣ᱾ ᱫᱤᱢᱟᱜᱽ ᱢᱟ ᱪᱮᱫ ᱜᱮ ᱵᱟᱹᱱᱩᱜ ᱛᱟᱯᱮᱭᱟ᱾